ᱵᱷᱩᱵᱽᱱᱮᱥᱚᱨ ᱨᱮ ᱡᱟᱦᱟᱸᱭ ᱥᱟᱱᱛᱟᱲᱤ ᱟᱨ ᱢᱩᱱᱰᱟᱹᱨᱤ ᱢᱟᱪᱮᱫ ᱫᱷᱟᱨᱱᱟ ᱨᱮᱠᱚ ᱫᱩᱲᱩᱵ ᱞᱮᱱᱟ, ᱥᱚᱨᱠᱟᱨ ᱩᱱᱠᱩ ᱟᱥᱣᱟᱥᱚᱱᱟ ᱮᱢᱟᱜ ᱠᱚᱣᱟ ᱡᱮ 3 ᱢᱟᱥ ᱵᱷᱤᱛᱤᱨ ᱨᱮᱠᱚ ᱨᱮᱜᱩᱞᱟᱨ ᱟᱨ ᱫᱚᱨᱢᱟ ᱠᱚ ᱰᱷᱮᱨ ᱛᱟᱠᱚᱣᱟ ᱢᱮᱱᱛᱮ᱾ ᱤᱠᱷᱟᱹᱱ ᱯᱩᱨᱟᱹᱯᱩᱨᱤ ᱴᱷᱟᱹᱣᱠᱟᱹ ᱥᱟᱺᱦᱤᱡ ᱥᱮ ᱜᱟᱨᱮᱱᱴᱤ ᱞᱮᱠᱟ ᱫᱚ ᱵᱟᱝ ᱠᱚ ᱞᱟᱹᱭ ᱠᱟᱜ ᱠᱚᱣᱟ᱾ ᱪᱤᱯ ᱥᱮᱠᱨᱮᱴᱟᱨᱤ ᱞᱟᱹᱭ ᱠᱟᱜ ᱠᱚᱣᱟ ᱡᱮ ᱨᱮᱜᱩᱞᱟᱨ ᱨᱮᱭᱟᱜ ᱠᱟᱛᱷᱟ ᱫᱚ ᱵᱤᱪᱟᱹᱨ ᱛᱮᱠᱚ ᱤᱫᱤᱭᱟ ᱟᱨ ᱛᱤᱱᱟᱹᱝ ᱥᱟᱹᱨᱤᱭᱟ ᱥᱮ ᱮᱲᱮᱭᱟ ᱚᱱᱟ ᱫᱚ ᱥᱚᱢᱚᱭ ᱜᱮ ᱞᱟᱹᱭᱟ᱾ ᱤᱠᱷᱟᱹᱱ ᱠᱟᱛᱷᱟ ᱨᱮ ᱵᱟᱰᱟᱭᱚᱜ ᱠᱟᱱᱟ, ᱢᱟᱪᱮᱫ ᱠᱚᱫᱚ ᱥᱟᱱᱛᱤ ᱢᱚᱱᱮᱛᱮ ᱚᱲᱟᱜ ᱫᱚ ᱵᱟᱝ ᱠᱚ ᱨᱩᱣᱟᱹᱲ ᱟᱠᱟᱱᱟ᱾ ᱫᱮᱞᱟ ᱛᱚᱵᱮ ᱚᱸᱰᱮᱱᱟᱜ ᱨᱤᱯᱳᱨᱴ ᱵᱚᱱ ᱟᱸᱡᱚᱢ ᱧᱚᱜ ᱞᱮᱜᱮ, ᱪᱮᱫ ᱠᱚ ᱞᱟᱹᱭ ᱦᱚᱪᱚᱭᱮᱫᱼᱟ᱾ ᱠᱩᱥᱤ ᱵᱩᱡᱷᱟᱹᱜ ᱠᱟᱱᱟ ᱱᱤᱛᱚᱜ? ᱦᱳᱭ, ᱠᱩᱥᱤ ᱫᱚ ᱠᱚᱢ ᱫᱷᱟᱨᱟ ᱜᱮ ᱵᱩᱡᱷᱟᱹᱜ ᱠᱟᱱᱟ, ᱪᱮᱫᱟᱜ ᱥᱮ ᱟᱞᱮᱭᱟᱜ ᱠᱟᱹᱢᱤ ᱢᱟ ᱱᱟᱦᱟᱜ ᱮᱛᱚᱦᱚᱵ ᱟᱠᱟᱱᱟ, ᱟᱹᱣᱨᱤ ᱯᱩᱨᱟᱹᱜᱼᱟ ᱛᱚ᱾ ᱛᱤᱥᱚᱜ ᱱᱟᱦᱟᱜ ᱯᱩᱨᱟᱹᱜᱼᱟ, ᱮᱱ ᱦᱤᱞᱳᱜ ᱱᱟᱦᱟᱜ ᱠᱩᱥᱤ ᱫᱚᱞᱮ ᱵᱩᱡᱷᱟᱹᱣᱟ᱾ ᱛᱚ ᱚᱲᱟᱜ ᱨᱮ ᱪᱟᱞᱟᱣ ᱠᱟᱛᱮ ᱪᱮᱫ ᱠᱟᱛᱷᱟ ᱞᱟᱹᱭ? ᱟᱫᱚ ᱱᱤᱭᱟᱹ ᱞᱮ ᱞᱟᱹᱭᱟ ᱠᱚᱣᱟ ᱡᱮ ᱠᱟᱹᱢᱤ ᱫᱚ ᱱᱟᱦᱟᱜ ᱮᱦᱚᱵ ᱟᱠᱟᱱᱟ ᱟᱨ ᱪᱟᱹᱞᱩᱜ ᱜᱮᱭᱟ ᱢᱮᱱᱛᱮ ᱥᱚᱨᱠᱟᱨᱮ ᱞᱟᱹᱭ ᱟᱠᱟᱫ ᱞᱮᱭᱟ ᱟᱨ ᱥᱩᱨ ᱫᱤᱱ ᱨᱮ ᱠᱚᱨᱟᱣ ᱛᱟᱞᱮᱭᱟᱭ᱾ ᱟᱹᱰᱤ ᱟᱹᱰᱤ ᱥᱟᱨ, ᱟᱹᱵᱤᱱ ᱪᱮᱫ ᱵᱤᱱ ᱞᱟᱹᱭᱟ ᱥᱟᱨ? ᱥᱟᱨ, ᱟᱹᱵᱤᱱ ᱪᱮᱫ ᱵᱤᱱ ᱞᱟᱹᱭᱟ ᱥᱟᱨ? ᱪᱮᱫ ᱞᱮᱠᱟ ᱵᱤᱱ ᱞᱟᱹᱭᱟ ᱥᱟᱨ, ᱛᱮᱦᱮᱧ ᱪᱮᱫ ᱞᱮᱠᱟ ᱵᱤᱱ ᱵᱩᱡᱷᱟᱹᱣ, ᱛᱤᱱᱟᱹᱜ ᱫᱩᱠ, ᱛᱤᱱᱟᱹᱜ ᱱᱩᱱᱟᱹᱜ ᱠᱚᱥᱴᱚ ᱨᱮ, ᱢᱟᱱᱮ ᱥᱤᱥᱤᱨ ᱨᱟᱵᱟᱝ ᱨᱮ ᱥᱤᱠᱲᱤᱡ ᱜᱮᱨ ᱠᱟᱛᱮ ᱯᱮ ᱛᱟᱦᱮᱸᱭᱮᱱᱟ ᱱᱩᱱᱟᱹᱜ ᱫᱤᱱ, ᱛᱮᱦᱮᱧ ᱱᱚᱝᱠᱟᱱᱟᱜ ᱢᱤᱫᱴᱮᱱ ᱨᱮᱡᱟᱞᱴ ᱡᱮ ᱩᱰᱩᱠ ᱮᱱᱟ, ᱛᱚ ᱪᱮᱫ ᱞᱮᱠᱟ ᱟᱹᱭᱠᱟᱹᱜ ᱠᱟᱱᱟ? ᱦᱚᱸ, ᱞᱟᱹᱭ ᱨᱮᱭᱟᱜ ᱫᱚ ᱱᱤᱱᱟᱹᱜ ᱞᱤᱧ ᱞᱟᱹᱭᱟ, ᱡᱮ ᱡᱟᱦᱟᱸ ᱛᱤᱱᱟᱹᱜ ᱜᱮᱞᱮ ᱠᱚᱥᱴᱚ ᱟᱠᱟᱱ, ᱠᱚᱥᱴᱚ ᱨᱮᱭᱟᱜ ᱡᱮ 25% ᱱᱤᱛᱚᱜ ᱚᱱᱟ ᱠᱟᱹᱢᱤ ᱨᱮᱭᱟᱜ ᱨᱮᱡᱟᱞᱴ ᱦᱮᱡ ᱮᱱᱟ᱾ ᱟᱨ ᱠᱟᱹᱢᱤ ᱱᱟᱦᱟᱜ ᱥᱟᱵ ᱟᱠᱟᱱ ᱠᱷᱟᱱ ᱱᱤᱛᱚᱜ ᱫᱚ ᱟᱥᱟ ᱦᱩᱭᱩᱜ ᱠᱟᱱᱟ ᱠᱟᱹᱢᱤ ᱯᱩᱨᱟᱹᱜ ᱜᱮᱭᱟ᱾ ᱟᱨ ᱨᱟᱹᱥᱠᱟᱹ ᱫᱚ ᱱᱟᱦᱟᱜ ᱱᱤᱛᱚᱜ ᱠᱚᱢ ᱫᱷᱟᱨᱟ ᱵᱩᱡᱷᱟᱹᱜ ᱠᱟᱱᱟ, ᱟᱫᱚ ᱯᱩᱨᱟᱹᱣ ᱞᱮᱱᱟ ᱡᱮ ᱠᱤ ᱴᱷᱤᱠ ᱱᱟᱦᱟᱜ ᱵᱩᱡᱷᱟᱹᱜᱼᱟ᱾ ᱟᱹᱰᱤ ᱟᱭᱢᱟ ᱥᱟᱨᱦᱟᱣ ᱥᱟᱨ᱾ ᱟᱨᱦᱚᱸ ᱚᱱᱠᱟ ᱜᱮ ᱱᱚᱰᱮ ᱟᱨᱦᱚᱸ ᱫᱤᱫᱤ ᱛᱟᱠᱚ ᱱᱚᱰᱮ ᱥᱟᱨ ᱛᱟᱠᱚ ᱱᱚᱰᱮ ᱢᱮᱱᱟᱜ ᱠᱚᱣᱟ᱾ ᱥᱟᱨ, ᱟᱹᱵᱤᱱ ᱥᱟᱨ ᱱᱚᱰᱮ ᱱᱟᱦᱟᱜ ᱡᱟᱦᱟᱸ ᱞᱮᱠᱟ ᱱᱚᱰᱮ ᱫᱤᱫᱤ ᱛᱟᱹᱠᱤᱱ ᱢᱮᱱᱟᱜ ᱠᱤᱱᱟ, ᱫᱤᱫᱤ, ᱟᱹᱵᱤᱱ ᱠᱟᱹᱴᱤᱡ ᱵᱤᱱ ᱞᱟᱹᱭᱟ ᱫᱤᱫᱤ, ᱛᱮᱦᱮᱧ ᱞᱮᱠᱟᱱᱟᱜ ᱫᱤᱱ ᱡᱟᱦᱟᱸ ᱞᱮᱠᱟ ᱟᱯᱮᱭᱟᱜ ᱡᱚᱥ ᱢᱟ ᱢᱤᱫᱴᱤᱡ ᱛᱟᱦᱮᱸ ᱞᱮᱱᱟ, ᱢᱮᱱᱠᱷᱟᱱ ᱡᱚᱥ ᱮᱴᱟᱜ ᱞᱮᱠᱟᱭᱮᱱᱟ᱾ ᱛᱚ ᱡᱟᱦᱟᱸ ᱞᱮᱠᱟ ᱦᱚᱞᱟ ᱜᱨᱤᱵᱷᱟᱱᱥ ᱛᱟᱦᱮᱱᱟ, ᱥᱮᱠᱨᱮᱴᱟᱨᱤ ᱠᱚ ᱡᱟᱦᱟᱸ ᱞᱮᱠᱟ ᱤᱭᱟᱹᱭᱮᱱᱟ, ᱛᱮᱦᱮᱧ ᱡᱟᱦᱟᱸ ᱞᱮᱠᱟ ᱥᱩᱫᱟᱢ ᱢᱟᱱᱰᱤ ᱜᱚᱢᱠᱮ ᱱᱚᱰᱮ ᱠᱤᱱ ᱦᱮᱡ ᱮᱱᱟ, ᱛᱚ ᱪᱮᱫ ᱵᱤᱱ ᱞᱟᱹᱭᱟ? ᱪᱮᱫ ᱤᱧ ᱞᱟᱹᱭᱟ, ᱴᱷᱤᱠ ᱜᱮ, ᱠᱩᱥᱤ ᱜᱮ, ᱨᱟᱹᱥᱠᱟᱹ᱾ ᱮᱱᱠᱷᱟᱱ ᱢᱚᱱᱮ ᱟᱹᱰᱤ ᱫᱩᱠ ᱵᱩᱡᱷᱟᱹᱜ ᱠᱟᱱ ᱞᱮᱠᱟᱧ ᱵᱩᱡᱷᱟᱹᱣᱮᱫᱼᱟ᱾ ᱟᱫᱚ ᱚᱱᱟ ᱫᱚ, ᱦᱳᱭ, ᱚᱱᱟ ᱨᱟᱹᱥᱠᱟᱹ ᱥᱟᱞᱟᱜ ᱫᱩᱠ ᱦᱚᱸ ᱛᱟᱦᱮᱱ ᱜᱮᱭᱟ ᱥᱮ᱾ ᱪᱮᱫ ᱞᱮᱠᱟᱱᱟᱜ ᱫᱩᱠ ᱠᱟᱹᱴᱤᱡ ᱵᱤᱱ ᱞᱟᱹᱭ ᱧᱚᱜ ᱠᱟᱹᱴᱤᱡ, ᱫᱤᱥᱚᱢ ᱦᱚᱲ ᱥᱟᱢᱟᱝ ᱨᱮ ᱠᱟᱹᱴᱤᱡ ᱵᱤᱱ ᱞᱟᱹᱭᱟ, ᱪᱮᱫ ᱞᱮᱠᱟᱱᱟᱜ ᱫᱩᱠ? ᱡᱚᱛᱚᱱ ᱥᱟᱨ, ᱢᱟᱱᱮ ᱪᱮᱫ ᱞᱮᱠᱟ, ᱟᱹᱵᱤᱱ ᱫᱚ ᱠᱩᱥᱤ ᱵᱟᱹᱱᱩᱜ ᱵᱤᱱ ᱞᱮᱠᱟ ᱥᱮ ᱪᱮᱫ ᱞᱮᱠᱟ? ᱵᱟᱝᱟ, ᱠᱩᱥᱤ ᱫᱚ ᱠᱩᱥᱤ ᱜᱮ, ᱠᱩᱥᱤ ᱫᱚ ᱠᱩᱥᱤ ᱜᱮ, ᱟᱫᱚ ᱵᱟᱹᱧ ᱨᱚᱲ ᱫᱟᱲᱮᱭᱟᱜᱼᱟ ᱤᱧ ᱫᱚ᱾ ᱮᱠᱟᱞ ᱥᱟᱨ, ᱚᱱᱠᱟ ᱜᱮ ᱱᱟᱦᱟᱜ ᱱᱚᱰᱮ ᱟᱨᱦᱚᱸ ᱡᱤᱛᱮᱱ ᱥᱟᱨ ᱛᱟᱹᱠᱤᱱ ᱱᱚᱰᱮ ᱢᱮᱱᱟᱜ ᱠᱤᱱᱟ᱾ ᱛᱚ ᱥᱟᱨ, ᱟᱯᱮᱭᱟᱜ ᱩᱭᱦᱟᱹᱨ ᱡᱚᱥ ᱛᱟᱦᱮᱸ ᱞᱮᱱᱟ ᱮᱴᱟᱜ, ᱡᱟᱦᱟᱸ ᱞᱮᱠᱟ ᱛᱮᱦᱮᱧ ᱢᱮᱥᱟ ᱟᱹᱰᱤ ᱫᱤᱱ ᱯᱮ ᱦᱩᱭᱱᱟ, 19-20 ᱫᱤᱱ ᱯᱮ ᱦᱩᱭᱱᱟ, ᱪᱮᱫ ᱵᱤᱱ ᱞᱟᱹᱭᱟ ᱥᱟᱨ? ᱨᱟᱹᱥᱠᱟᱹ ᱢᱟ ᱥᱚᱠᱛᱚ ᱦᱚᱸ ᱵᱟᱞᱮ ᱨᱟᱹᱥᱠᱟᱹ ᱫᱟᱲᱮᱭᱟᱜ ᱠᱟᱱᱟ, ᱥᱚᱠᱛᱚ ᱫᱩᱠ ᱦᱚᱸ ᱵᱟᱞᱮ, ᱡᱮᱦᱮᱛᱩ ᱜᱚᱵᱷᱢᱮᱱᱴ ᱥᱟᱞᱟᱜ ᱱᱮᱜᱳᱥᱤᱭᱮᱥᱚᱱ ᱮᱱᱟ, ᱠᱟᱹᱢᱤ ᱨᱮᱭᱟᱜ ᱟᱛᱨᱮᱱᱟ ᱛᱮᱦᱮᱧ ᱠᱷᱚᱱ ᱫᱚ, ᱱᱚᱣᱟ ᱜᱮ ᱟᱹᱞᱤᱧ ᱡᱚᱜᱚ ᱥᱩᱛᱨᱮᱛ ᱯᱟᱦᱴᱟ ᱠᱷᱚᱱ ᱞᱤᱧ ᱟᱹᱭᱠᱟᱹᱣᱮᱫᱼᱟ ᱛᱟᱨᱢᱟᱱᱮ᱾ ᱢᱮᱱᱠᱷᱟᱱ ᱥᱟᱨ, ᱟᱹᱵᱤᱱᱟᱜ ᱡᱟᱦᱟᱸ ᱞᱮᱠᱟ ᱢᱮᱫᱦᱟ ᱠᱟᱹᱴᱤᱡ ᱮᱴᱟᱜ ᱞᱮᱠᱟ ᱧᱮᱞᱚᱜ ᱠᱟᱱ ᱞᱮᱠᱟᱧ ᱵᱩᱡᱷᱟᱹᱣᱮᱫᱼᱟ᱾ ᱢᱮᱫᱦᱟ ᱢᱟ ᱪᱮᱫ ᱞᱤᱧ ᱢᱮᱱᱟ, ᱥᱚᱠᱛᱚ ᱨᱟᱹᱥᱠᱟᱹ ᱛᱮᱦᱚᱸ ᱢᱤᱫᱴᱟᱝ ᱢᱟᱱᱮ ᱨᱟᱹᱥᱠᱟᱹ ᱦᱤᱡᱩᱜᱼᱟ, ᱠᱤᱱᱛᱩ ᱥᱚᱠᱛᱚ ᱨᱟᱹᱥᱠᱟᱹ ᱦᱚᱸ ᱵᱟᱹᱞᱤᱧ ᱢᱮᱱ ᱫᱟᱲᱮᱭᱟᱜ ᱠᱟᱱᱟ᱾ ᱠᱤᱱᱛᱩ ᱢᱤᱫᱴᱟᱝ ᱞᱤᱧ ᱩᱭᱦᱟᱹᱨ ᱡᱮ ᱜᱚᱵᱷᱢᱮᱱᱴ ᱫᱚ ᱱᱤᱛ ᱟᱞᱮᱭᱟᱜ ᱠᱟᱛᱷᱟ ᱫᱚᱭ ᱢᱮᱫ ᱞᱩᱛᱩᱨᱟᱜᱼᱟ ᱟᱨ ᱱᱤᱦᱟᱹᱛᱤ ᱱᱚᱣᱟ ᱫᱚ ᱜᱮᱞᱮ ᱵᱤᱞᱤ ᱦᱚᱪᱚᱭᱟ ᱢᱮᱱᱛᱮ ᱳᱭ ᱫᱤᱱ ᱢᱟᱱᱮ ᱠᱷᱩᱵ ᱞᱚᱜᱚᱱ ᱜᱮ ᱢᱮᱱ ᱦᱚᱪᱚ ᱟᱠᱟᱫᱼᱟᱭ᱾ ᱚᱱᱟ ᱜᱮ ᱱᱟᱦᱟᱜ ᱟᱹᱞᱤᱧ ᱞᱤᱧ ᱢᱮᱱᱟ ᱪᱮᱫ ᱞᱮᱠᱟ ᱜᱮᱞᱮ ᱢᱚᱭᱩᱨᱵᱷᱚᱸᱡᱽ ᱫᱤᱥᱚᱢ ᱨᱮ ᱪᱟᱞᱟᱣ ᱫᱚ ᱪᱮᱫ ᱵᱤᱱ ᱞᱟᱹᱭᱟ? ᱢᱚᱭᱩᱨᱵᱷᱚᱸᱡᱽ ᱫᱤᱥᱚᱢ ᱨᱮ ᱱᱤᱭᱟᱹ ᱜᱮᱞᱤᱧ ᱢᱮᱱᱟ ᱡᱮ ᱡᱮᱦᱮᱛᱩ ᱢᱤᱫᱴᱟᱝ ᱡᱚᱥ ᱠᱟᱛᱮ ᱛᱟᱲᱟᱢ ᱠᱟᱛᱮ ᱞᱮ ᱥᱮᱴᱮᱨ ᱞᱮᱱᱟ, ᱚᱱᱟ ᱨᱮᱭᱟᱜ ᱡᱚᱥ ᱫᱚ ᱚᱱᱟ ᱡᱟᱭᱜᱟ ᱢᱟ ᱟᱞᱮ ᱦᱚᱸ ᱵᱟᱝᱟ, ᱚᱠᱚᱭ ᱦᱚᱸ ᱵᱟᱠᱚ ᱥᱮᱴᱮᱨ ᱦᱚᱪᱚᱣᱟᱜ ᱠᱚᱣᱟ, ᱛᱮᱬᱩ ᱟᱞᱮ ᱦᱚᱸ ᱚᱱᱟ ᱡᱟᱭᱜᱟ ᱫᱚ ᱵᱟᱞᱮ ᱥᱮᱴᱮᱨᱟ᱾ ᱠᱤᱱᱛᱩ ᱱᱮᱜᱳᱥᱤᱭᱮᱥᱚᱱ ᱦᱩᱭᱱᱟ ᱱᱚᱣᱟ ᱜᱮ ᱥᱚᱨᱠᱟᱨ ᱥᱟᱞᱟᱜ ᱡᱮ ᱠᱷᱩᱵ ᱞᱚᱜᱚᱱ ᱜᱮ ᱱᱚᱣᱟᱭ ᱠᱟᱹᱢᱤᱭᱟ ᱢᱮᱱᱛᱮ᱾ ᱟᱹᱰᱤ ᱟᱭᱢᱟ ᱥᱟᱨᱦᱟᱣ᱾